ᱴᱨᱟᱭᱵᱮᱞ ᱥᱮᱪᱮᱫ ᱨᱮᱱᱟᱜ ᱱᱚᱣᱟ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ, ᱛᱮᱦᱮᱧᱟᱜ ᱡᱟᱦᱟᱸ ᱪᱮᱯᱴᱟᱨ ᱠᱟᱱᱟ, ᱚᱱᱟ ᱫᱚ ᱤᱝᱞᱤᱥ ᱨᱮᱱᱟᱜ ᱢᱤᱫᱴᱟᱝ ᱜᱨᱟᱢᱟᱨ ᱪᱮᱯᱴᱟᱨ ᱠᱟᱱᱟ᱾ ᱱᱚᱣᱟ ᱪᱮᱯᱴᱟᱨ ᱫᱚ ᱚᱞᱢᱳᱥᱴ ᱠᱞᱟᱥ 5, 6 ᱠᱷᱚᱱ ᱜᱮ ᱮᱦᱚᱵ ᱟᱠᱟᱱᱟ᱾ ᱱᱚᱣᱟ ᱪᱮᱯᱴᱟᱨ ᱫᱚ ᱟᱜᱟᱨ ᱯᱨᱟᱭᱵᱷᱮᱴ ᱥᱠᱩᱞ ᱛᱟᱦᱮᱱ ᱠᱟᱱᱟ, ᱮᱠᱫᱚᱢ ᱠᱷᱩᱵ ᱞᱚᱜᱚᱱ ᱜᱮ ᱮᱦᱚᱵᱚᱜ ᱠᱟᱱᱟ, ᱵᱟᱴ ᱥᱚᱨᱠᱟᱨᱤ ᱥᱠᱩᱞ ᱠᱷᱚᱱ ᱫᱚ ᱢᱚᱴᱟᱢᱩᱴᱤ 4, 5 ᱠᱷᱚᱱ ᱱᱚᱣᱟ ᱪᱮᱯᱴᱟᱨ ᱵᱤᱥᱮᱥ ᱠᱟᱛᱮ, ᱢᱚᱛᱞᱚᱵ, ᱴᱳᱴᱟᱞᱤ ᱰᱤᱯᱷᱟᱨᱮᱱᱴ ᱞᱮᱵᱮᱞ ᱠᱟᱛᱮ ᱛᱮᱭᱟᱨᱚᱜ ᱠᱟᱱᱟ᱾ ᱛᱚ, ᱱᱚᱣᱟ ᱪᱮᱯᱴᱟᱨ ᱫᱚ ᱪᱮᱫ ᱠᱟᱱᱟ ᱟᱨ ᱚᱱᱟ ᱨᱮᱱᱟᱜ ᱡᱚᱨᱩᱨᱚᱛ ᱦᱚᱸ ᱪᱮᱫ ᱠᱟᱱᱟ, ᱪᱮᱫ ᱞᱟᱹᱜᱤᱫ ᱱᱚᱣᱟ ᱪᱮᱯᱴᱟᱨ ᱵᱚᱱ ᱪᱮᱫᱟ? ᱣᱟᱨᱰᱥ ᱞᱟᱹᱜᱤᱫ, ᱵᱷᱳᱠᱟᱵᱩᱞᱟᱨᱤ ᱤᱱᱠᱨᱤᱡᱽ ᱞᱟᱹᱜᱤᱫ ᱱᱚᱣᱟ ᱪᱮᱯᱴᱟᱨ ᱵᱚᱱ ᱪᱮᱫᱟ᱾ Not only prefix, but ᱱᱚᱣᱟ ᱥᱟᱶ ᱥᱟᱶ ᱛᱮᱜᱮ ᱟᱨ ᱢᱤᱫᱴᱟᱝ ᱪᱮᱯᱴᱟᱨ ᱡᱟᱥᱴ ᱡᱚᱲᱟᱣ ᱠᱟᱛᱮ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱥᱟᱯᱷᱤᱠᱥ᱾ ᱵᱟᱴ ᱛᱮᱦᱮᱧᱟᱜ ᱪᱮᱯᱴᱟᱨ ᱨᱮᱫᱚ ᱥᱩᱫᱷᱩ ᱢᱟᱛᱨᱚ ᱯᱨᱮᱯᱷᱤᱠᱥ ᱜᱮᱵᱚᱱ ᱰᱤᱥᱠᱟᱥᱟ᱾ ᱛᱚ, ᱯᱨᱮᱯᱷᱤᱠᱥ ᱫᱚ ᱪᱮᱫ ᱠᱟᱱᱟ? ᱯᱨᱮᱯᱷᱤᱠᱥ ᱫᱚ ᱦᱩᱭᱩᱜ ᱠᱟᱱᱟ ᱮᱢᱚᱱ ᱢᱤᱫᱴᱟᱝ ᱪᱮᱯᱴᱟᱨ ᱥᱮ ᱮᱢᱚᱱ ᱢᱤᱫᱴᱟᱝ ᱥᱟᱛᱟᱢ, ᱡᱟᱦᱟᱸ ᱨᱮᱫᱚ ᱯᱳᱭᱞᱳ ᱛᱮ ᱢᱤᱫᱴᱟᱝ ᱵᱷᱟᱨᱵ ᱥᱮ ᱮᱰᱡᱮᱠᱴᱤᱵᱷ ᱵᱟᱰᱟᱭ ᱫᱚᱨᱠᱟᱨ ᱛᱟᱵᱚᱱ᱾ ᱳᱠᱮ, ᱛᱚ ᱚᱱᱟ ᱵᱷᱟᱨᱵ ᱥᱮ ᱚᱱᱟ ᱮᱰᱡᱮᱠᱴᱤᱵᱷ ᱥᱟᱶ ᱢᱤᱫᱴᱟᱝ ᱥᱟᱢᱟᱝ ᱨᱮ, ᱚᱱᱟ ᱣᱟᱨᱰ ᱨᱮᱱᱟᱜ ᱞᱟᱦᱟ ᱨᱮ, ᱯᱷᱟᱨᱥᱴ, ᱚᱱᱟ ᱠᱷᱚᱱ ᱡᱟᱥᱴ ᱟᱜᱮ, ᱡᱮᱢᱚᱱ ᱱᱚᱣᱟ ᱢᱤᱫᱴᱟᱝ ᱣᱟᱨᱰ ᱛᱟᱦᱮᱱᱟ, ᱚᱱᱟ ᱞᱟᱦᱟ ᱨᱮ ᱠᱤᱪᱷᱩ ᱠᱤᱪᱷᱩ ᱡᱤᱱᱤᱥ ᱱᱚᱜᱼᱚ ᱱᱚᱝᱠᱟᱱᱟᱜ, ᱡᱟᱦᱟᱸ ᱡᱮ ᱜᱨᱤᱱ ᱛᱮᱧ ᱚᱞ ᱟᱠᱟᱫᱼᱟ, ᱱᱚᱝᱠᱟᱱᱟᱜ ᱣᱟᱨᱰᱥ ᱠᱚ ᱮᱰ ᱞᱮᱱᱠᱷᱟᱱ, ᱣᱟᱨᱰ ᱫᱚ ᱵᱟᱝ ᱠᱟᱱᱟ, ᱟᱞᱯᱷᱟᱵᱮᱴᱥ ᱠᱟᱱᱟ, ᱞᱮᱴᱟᱨᱥ ᱠᱟᱱᱟ, ᱛᱚ ᱱᱚᱝᱠᱟᱱᱟᱜ ᱡᱤᱱᱤᱥ ᱮᱰ ᱠᱟᱛᱮ ᱚᱱᱟ ᱨᱩᱴ ᱣᱟᱨᱰ ᱨᱮᱱᱟᱜ ᱢᱤᱱᱤᱝ ᱜᱮ ᱯᱟᱞᱴᱟᱜ ᱠᱟᱱᱟ᱾ ᱢᱤᱱᱤᱝ ᱯᱟᱞᱴᱟᱣ ᱠᱟᱛᱮ ᱪᱮᱫ ᱫᱚᱨᱠᱟᱨ? ᱥᱟᱢᱴᱟᱭᱢᱥ ᱢᱤᱱᱤᱝ ᱯᱟᱞᱴᱟᱣ ᱠᱟᱛᱮ ᱚᱱᱟ ᱨᱮᱱᱟᱜ ᱚᱯᱳᱡᱤᱴ ᱣᱟᱨᱰᱥ ᱵᱚᱱ ᱧᱟᱢ ᱮᱫᱟ᱾ ᱳᱠᱮ, ᱚᱯᱳᱡᱤᱴ ᱣᱟᱨᱰ ᱫᱚ ᱫᱚᱨᱠᱟᱨᱚᱜ ᱠᱟᱱ ᱜᱮᱭᱟ, ᱡᱟᱦᱟᱸ ᱜᱮ ᱛᱟᱦᱮᱱ ᱠᱟᱱᱟ ᱚᱱᱟ ᱨᱮᱱᱟᱜ ᱵᱤᱯᱨᱤᱛ ᱥᱮ ᱚᱯᱳᱡᱤᱴ ᱣᱟᱨᱰᱥ ᱫᱚ, ᱥᱮ ᱮᱱᱴᱳᱱᱤᱢᱥ, it is always necessary. ᱭᱟ ᱯᱷᱤᱨ ᱚᱱᱟ ᱠᱷᱚᱱ ᱢᱤᱫᱴᱟᱝ ᱮᱴᱟᱜ ᱨᱚᱠᱚᱢ ᱜᱮ ᱵᱷᱟᱨᱵ ᱠᱷᱚᱱᱟᱜ ᱮᱠᱫᱚᱢ ᱮᱰᱡᱮᱠᱴᱤᱵᱷ ᱥᱮ ᱮᱰᱡᱮᱠᱴᱤᱵᱷ ᱠᱷᱚᱱᱟᱜ ᱵᱷᱟᱨᱵ ᱞᱮᱠᱟᱱᱟᱜ ᱣᱟᱨᱰᱥ ᱦᱚᱸᱵᱚᱱ ᱛᱮᱭᱟᱨ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱱᱚᱣᱟ ᱪᱮᱯᱴᱟᱨ ᱫᱚ ᱫᱚᱨᱠᱟᱨᱚᱜ ᱠᱟᱱ ᱛᱟᱵᱚᱱᱟ᱾ ᱛᱚ ᱛᱮᱦᱮᱧ ᱫᱚ ᱠᱤᱪᱷᱩ ᱜᱟᱱ ᱠᱚᱢᱚᱱ ᱡᱟᱦᱟᱸ ᱯᱨᱮᱯᱷᱤᱠᱥᱮᱥ ᱤᱭᱩᱡᱚᱜ ᱠᱟᱱᱟ, ᱚᱱᱟ ᱠᱚ ᱚᱞ ᱟᱠᱟᱫ ᱟᱹᱧ᱾ ᱮᱱᱰ ᱚᱱᱟ ᱨᱮᱱᱟᱜ ᱤᱡᱤ ᱣᱮ ᱚᱯᱷ ᱨᱤᱢᱮᱢᱵᱟᱨᱤᱝ ᱫᱚ ᱪᱮᱫ ᱠᱟᱱᱟ? ᱡᱮ ᱟᱹᱰᱤ ᱡᱟᱭᱜᱟ ᱨᱮ ᱴᱮᱱᱥᱚᱱ ᱛᱟᱦᱮᱸ ᱠᱟᱱᱟ ᱡᱮ ᱪᱤᱠᱟᱹ ᱠᱟᱛᱮᱧ ᱢᱚᱱᱮᱭᱟ ᱱᱚᱣᱟ ᱨᱮᱱᱟᱜ ᱚᱯᱳᱡᱤᱴ ᱱᱚᱣᱟ ᱦᱩᱭᱩᱜᱼᱟ ᱥᱮ ᱦᱟᱱᱟ ᱦᱩᱭᱩᱜᱼᱟ, ᱟᱱ ᱤᱧ ᱚᱞᱟ ᱥᱮ ᱰᱤᱥ ᱤᱧ ᱚᱞᱟ ᱥᱮ ᱤᱢ ᱤᱧ ᱚᱞᱟ, ᱪᱮᱫᱟᱜ ᱚᱠᱟᱴᱟᱜ ᱚᱠᱟ ᱡᱟᱭᱜᱟ ᱨᱮ ᱤᱭᱩᱡᱚᱜ ᱠᱟᱱᱟ, ᱚᱱᱟᱜᱮ ᱤᱡᱤᱞᱤ ᱪᱮᱫ ᱞᱮᱠᱟ ᱠᱟᱛᱮ ᱵᱚᱱ ᱩᱭᱦᱟᱹᱨ ᱫᱚᱦᱚᱭ ᱢᱟ, ᱚᱱᱟ ᱨᱮᱱᱟᱜ ᱜᱮ ᱪᱮᱯᱴᱟᱨ ᱠᱟᱱᱟ᱾ ᱛᱚ ᱦᱚᱸᱜᱼᱚ ᱱᱚᱰᱮ ᱧᱮᱞ ᱯᱮ, ᱴᱳᱴᱟᱞ 11 ᱜᱚᱴᱟᱝ ᱤᱧ ᱚᱞ ᱟᱠᱟᱫᱼᱟ᱾ ᱱᱚᱛᱮ ᱫᱚ ᱡᱟᱥᱴ ᱤᱡᱤ ᱞᱮᱵᱮᱞ ᱠᱟᱱᱟ᱾ ᱤᱡᱤ ᱞᱮᱵᱮᱞ ᱫᱚ ᱢᱮᱱᱠᱷᱟᱱ ᱢᱮᱱ ᱣᱟᱨᱰ ᱥᱟᱶ ᱡᱩᱫᱤ ᱯᱨᱤ ᱚᱞᱚᱜᱼᱟ, ᱯᱨᱤ ᱵᱚᱱ ᱧᱮᱞᱟ, ᱯᱟᱲᱷᱱᱮ ᱴᱟᱭᱤᱢ, ᱚᱞᱚᱜ ᱴᱟᱭᱤᱢ, ᱯᱨᱤ ᱢᱟᱱᱮ ᱫᱚ ᱦᱩᱭᱩᱜ ᱠᱟᱱᱟ ᱵᱤᱯᱷᱳᱨ᱾ ᱡᱩᱫᱤ ᱱᱚᱣᱟ ᱨᱮᱱᱟᱜ ᱯᱷᱤᱞᱤᱝᱥ ᱟᱹᱜᱩ ᱥᱟᱱᱟᱭᱮᱫ ᱵᱚᱱᱟ ᱡᱮ ᱱᱚᱣᱟ ᱠᱷᱚᱱ ᱞᱟᱦᱟᱨᱮ ᱪᱮᱫ ᱦᱩᱭ ᱠᱟᱱᱟ, ᱛᱚ ᱚᱱᱠᱟᱱᱟᱜ ᱣᱟᱨᱰ ᱞᱟᱹᱜᱤᱫ ᱫᱚ ᱯᱨᱤ ᱵᱚᱱ ᱚᱞᱟ᱾ ᱯᱨᱤ ᱢᱟᱱᱮ ᱫᱚ ᱦᱩᱭᱩᱜ ᱠᱟᱱᱟ ᱵᱤᱯᱷᱳᱨ ᱨᱮᱱᱟᱜ ᱥᱮᱱᱥ ᱮ ᱟᱹᱜᱩᱭᱮᱫᱟ᱾ ᱡᱮᱢᱚᱱ ᱯᱨᱤ ᱵᱳᱨᱰ, ᱵᱳᱨᱰ ᱮᱠᱡᱟᱢ ᱢᱟᱵᱚᱱ ᱵᱟᱰᱟᱭ ᱜᱮᱭᱟ, ᱠᱞᱟᱥ 10 ᱞᱟᱹᱜᱤᱫ ᱡᱟᱦᱟᱸ ᱦᱩᱭᱩᱜ ᱠᱟᱱᱟ ᱵᱳᱨᱰ᱾ ᱛᱚ ᱚᱱᱟ ᱵᱳᱨᱰ ᱮᱠᱡᱟᱢ ᱠᱷᱚᱱ ᱞᱟᱦᱟ ᱢᱤᱫᱴᱟᱝ ᱯᱨᱮᱠᱴᱤᱥ ᱞᱮᱠᱟᱱᱟᱜ ᱢᱤᱫᱴᱟᱝ ᱮᱠᱡᱟᱢ ᱛᱟᱦᱮᱱᱟ, ᱛᱚ ᱚᱱᱟ ᱫᱚᱠᱚ ᱢᱮᱱᱟ ᱯᱨᱤ ᱵᱳᱨᱰ᱾ ᱳᱠᱮ, ᱯᱨᱤ ᱥᱠᱩᱞ᱾ ᱯᱨᱤ ᱥᱠᱩᱞ ᱢᱟᱱᱮ ᱦᱩᱭᱩᱜ ᱠᱟᱱᱟ ᱥᱤᱥᱩ ᱥᱨᱮᱱᱤ, ᱡᱟᱦᱟᱸ ᱮᱠᱫᱚᱢ ᱠᱷᱤᱪᱲᱤ school. Okay, that is the pre-school level or the nursery level. ᱛᱚ ᱚᱱᱟ ᱦᱩᱭᱩᱜ ᱠᱟᱱᱟ, ᱥᱠᱩᱞ ᱦᱩᱭᱩᱜ ᱠᱟᱱᱟ ᱢᱤᱫᱴᱟᱝ ᱣᱟᱨᱰ, ᱱᱟᱣᱩᱱ ᱠᱟᱱᱟ ᱱᱚᱰᱮ ᱫᱚ᱾ ᱚᱱᱟ ᱠᱷᱚᱱ ᱡᱩᱫᱤ ᱞᱟᱦᱟᱨᱮ ᱯᱨᱤ ᱵᱚᱱ ᱚᱞᱟ, ᱛᱟᱦᱞᱮ ᱡᱟᱦᱟᱸ ᱥᱮᱱᱥ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱥᱠᱩᱞ ᱨᱮᱱᱟᱜ ᱞᱟᱦᱟ ᱥᱴᱮᱡᱽ᱾ ᱳᱠᱮ, I think ᱦᱳ ᱨᱟᱦᱟ ᱦᱮ᱾ ᱡᱩᱫᱤ ᱵᱟᱝ ᱦᱩᱭᱩᱜ ᱠᱟᱱᱟ, ᱪᱚᱞᱚ ᱟᱨᱚ ᱡᱤᱱᱤᱥ ᱵᱚᱱ ᱧᱮᱞ ᱞᱮᱜᱮ᱾ ᱡᱩᱫᱤ ᱨᱤ ᱵᱚᱱ ᱚᱞᱟ, ᱨᱤ ᱯᱨᱮᱯᱷᱤᱠᱥ, ᱨᱤ ᱢᱟᱱᱮ ᱦᱩᱭᱩᱜ ᱠᱟᱱᱟ again and again and again, already ᱦᱩᱭ ᱠᱟᱱᱟ, ᱚᱱᱟ ᱫᱚᱦᱲᱟ ᱠᱟᱛᱮ ᱡᱩᱫᱤ ᱚᱞᱚᱜ ᱠᱟᱱᱟ, ᱱᱚᱰᱮ ᱫᱚ ᱚᱯᱳᱡᱤᱴ ᱫᱚ ᱵᱟᱝ ᱠᱟᱱᱟ, ᱵᱷᱳᱠᱟᱵᱩᱞᱟᱨᱤ ᱤᱱᱠᱨᱤᱡᱽ ᱞᱟᱹᱜᱤᱫ ᱤᱧ ᱪᱮᱯᱴᱟᱨ ᱦᱩᱭᱩᱜ ᱠᱟᱱᱟ ᱢᱮᱱ ᱠᱮᱫ ᱜᱤᱭᱟᱹᱧ᱾ ᱛᱚ ᱚᱱᱟ ᱵᱷᱟᱵᱽᱛᱮ ᱱᱚᱰᱮ ᱫᱚ ᱛᱟᱦᱮᱱ ᱠᱟᱱᱟ ᱢᱤᱫᱴᱟᱝ ᱚᱞᱨᱮᱰᱤ ᱦᱩᱭ ᱠᱟᱱᱟ, ᱚᱱᱟ ᱠᱷᱚᱱ ᱟᱨᱦᱚᱸ ᱫᱚᱦᱲᱟ ᱠᱟᱛᱮ ᱜᱮ ᱚᱱᱟ ᱡᱤᱱᱤᱥ ᱦᱩᱭᱩᱜ ᱞᱟᱹᱜᱤᱫᱼᱟ, ᱚᱱᱠᱟᱱ ᱡᱟᱭᱜᱟ ᱨᱮᱫᱚ ᱨᱤ ᱵᱚᱱ ᱚᱞᱟ᱾ ᱡᱮᱢᱚᱱ ᱨᱤ ᱮᱠᱡᱟᱢ, ᱮᱠᱡᱟᱢ ᱦᱩᱭ ᱠᱟᱱᱟ, ᱟᱨᱦᱚᱸ ᱫᱚᱦᱲᱟ ᱠᱟᱛᱮ ᱮᱠᱡᱟᱢ ᱮᱢ ᱦᱩᱭᱩᱜᱼᱟ, ᱨᱤ ᱮᱠᱡᱟᱢ᱾ ᱱᱮᱠᱥᱴ ᱦᱩᱭᱩᱜ ᱠᱟᱱᱟ, ᱛᱚ ᱯᱨᱮᱯᱷᱤᱠᱥ ᱨᱮᱱᱟᱜ ᱜᱮ ᱦᱚᱸ ᱱᱚᱰᱮ ᱫᱚ ᱦᱩᱭᱩᱜ ᱠᱟᱱᱟ ᱢᱤᱥ᱾ ᱢᱤᱥ ᱫᱚ ᱠᱟᱹᱴᱤᱡ ᱠᱚᱢᱯᱞᱤᱠᱮᱴᱮᱰ ᱦᱩᱭᱩᱜᱼᱟ ᱠᱟᱹᱴᱤᱡ ᱵᱩᱡᱷᱟᱹᱣ ᱞᱟᱹᱜᱤᱫ ᱛᱮ᱾ ᱢᱤᱥ ᱫᱚ ᱦᱩᱭᱩᱜ ᱠᱟᱱᱟ ᱡᱮ ᱡᱟᱦᱟᱸ ᱣᱟᱨᱰ ᱠᱷᱚᱱ ᱮᱴᱟᱜ ᱣᱟᱨᱰ ᱵᱚᱱ ᱛᱮᱭᱟᱨ ᱞᱟᱹᱜᱤᱫᱚᱜ ᱠᱟᱱᱟ, ᱚᱸᱰᱮ ᱡᱩᱫᱤ ᱢᱤᱫᱴᱟᱝ ᱡᱟᱦᱟᱸ ᱦᱩᱭ ᱫᱚᱨᱠᱟᱨ ᱛᱟᱦᱮᱸ ᱠᱟᱱᱟ, ᱚᱱᱟ ᱡᱟᱭᱜᱟ ᱢᱤᱫᱴᱟᱝ ᱨᱚᱝ ᱦᱩᱭ ᱠᱟᱱᱟ, ᱜᱟᱹᱞᱛᱤ ᱦᱩᱭ ᱠᱟᱱᱟ, ᱵᱷᱩᱞ ᱦᱩᱭ ᱠᱟᱱᱟ, ᱛᱚ ᱚᱱᱟ ᱵᱷᱩᱞ ᱞᱟᱹᱭᱚᱜ ᱞᱟᱹᱜᱤᱫ ᱡᱟᱦᱟᱸ ᱣᱟᱨᱰ ᱯᱨᱮᱯᱷᱤᱠᱥ ᱠᱟᱛᱮ ᱵᱚᱱ ᱤᱭᱩᱡᱽ ᱫᱟ, ᱚᱱᱟ ᱫᱚ ᱦᱩᱭᱩᱜ ᱠᱟᱱᱟ ᱢᱤᱥ᱾ ᱱᱚᱣᱟ ᱫᱚ ᱦᱩᱭᱩᱜ ᱠᱟᱱᱟ ᱯᱷᱟᱨᱥᱴ ᱥᱴᱮᱡᱽ, ᱟᱵᱟᱨ ᱟᱜᱮᱱ ᱦᱩᱭᱩᱜᱼᱟ᱾ ᱱᱚᱣᱟ ᱫᱚ ᱡᱟᱦᱟᱸ ᱡᱤᱱᱤᱥ ᱦᱩᱭ ᱠᱟᱱᱟ, ᱚᱱᱟ ᱜᱮ ᱵᱷᱩᱞ ᱦᱩᱭ ᱠᱟᱱᱟ, ᱛᱚ ᱚᱱᱟ ᱵᱷᱩᱞ ᱠᱟᱛᱷᱟ ᱞᱟᱹᱭ ᱞᱟᱹᱜᱤᱫ ᱡᱟᱦᱟᱸ ᱡᱤᱱᱤᱥ ᱞᱟᱹᱭᱟᱵᱚᱱ, ᱚᱱᱟ ᱫᱚ ᱣᱟᱨᱰ ᱞᱟᱦᱟᱨᱮ ᱢᱤᱥ ᱵᱚᱱ ᱚᱞᱟ᱾ ᱡᱮᱢᱚᱱ ᱢᱮᱪᱤᱝ, ᱢᱮᱪ ᱦᱩᱭᱩᱜ ᱠᱟᱱᱟ ᱡᱟᱦᱟᱱᱟᱜ, ᱢᱮᱪᱤᱝ ᱢᱟᱱᱮ ᱦᱩᱭᱩᱜ ᱠᱟᱱᱟ ᱵᱟᱨ ᱛᱷᱚᱠ ᱨᱮ ᱡᱤᱱᱤᱥ ᱢᱮᱱᱟᱜᱼᱟ, ᱵᱟᱠᱷᱟᱱ ᱰᱨᱮᱥ ᱜᱮ ᱢᱮᱱᱟᱜᱼᱟ, ᱪᱮᱛᱟᱱ ᱟᱨ ᱞᱟᱛᱟᱨ ᱨᱮᱱᱟᱜ ᱢᱤᱫᱴᱮᱱ ᱰᱨᱮᱥ ᱛᱟᱦᱮᱱ ᱠᱟᱱᱟ, ᱚᱱᱟ ᱰᱨᱮᱥ ᱵᱟᱝ ᱢᱮᱪ ᱠᱟᱱᱟ᱾ ᱳᱠᱮ, ᱚᱱᱟ ᱫᱚ ᱜᱟᱞᱟᱛ ᱠᱟᱱᱟ, ᱵᱷᱩᱞ ᱦᱩᱭ ᱠᱟᱱᱟ, ᱵᱷᱩᱞ ᱞᱮᱠᱟᱱᱟᱜ ᱢᱤᱫᱴᱟᱝ ᱡᱟᱦᱟᱸ ᱥᱮᱴ ᱛᱟᱦᱮᱱ ᱠᱟᱱᱟ, ᱵᱷᱩᱞ ᱥᱮᱴ ᱦᱩᱭ ᱠᱟᱱᱟ᱾ ᱮᱱᱠᱷᱟᱱ ᱱᱚᱰᱮ ᱫᱚ ᱡᱟᱦᱟᱸ ᱣᱟᱨᱰ ᱤᱭᱩᱡᱚᱜᱼᱟ, ᱚᱱᱟ ᱫᱚ ᱦᱩᱭᱩᱜ ᱠᱟᱱᱟ ᱢᱤᱥᱢᱮᱪ᱾ ᱳᱠᱮ, ᱢᱤᱥ ᱢᱟᱱᱮ ᱜᱮ ᱡᱟᱦᱟᱸ ᱦᱩᱭ ᱨᱮᱱᱟᱜ ᱠᱟᱛᱷᱟ, ᱚᱱᱟ ᱫᱚ ᱵᱟᱝ ᱦᱩᱭ ᱠᱟᱱᱟ᱾ ᱛᱚ ᱚᱱᱟ ᱵᱩᱡᱷᱟᱹᱣ ᱦᱚᱪᱚᱭ ᱞᱟᱹᱜᱤᱫ ᱜᱮ ᱢᱤᱥ ᱠᱟᱛᱷᱟ ᱵᱚᱱ ᱚᱞᱟ, ᱫᱚ ᱨᱚᱝ ᱡᱤᱱᱤᱥ ᱵᱩᱡᱷᱟᱹᱣ ᱦᱚᱪᱚᱭ ᱞᱟᱹᱜᱤᱫ᱾ ᱮᱱᱴᱤ, ᱟᱱᱰᱟᱨ ᱮᱱᱰ ᱳᱵᱷᱟᱨ᱾ ᱮᱱᱴᱤ ᱦᱩᱭᱩᱜ ᱠᱟᱱᱟ ᱡᱟᱦᱟᱸ ᱛᱟᱦᱮᱱ ᱠᱟᱱᱟ ᱚᱱᱟ ᱨᱮᱱᱟᱜ ᱟᱜᱮᱱᱥᱴ, ᱵᱤᱯᱨᱤᱛ, ᱥᱟᱢᱱᱮ ᱥᱮ ᱟ ᱨᱟᱦᱟ ᱦᱟᱭ ᱚᱱᱟ ᱯᱟᱥᱴᱟ ᱛᱮ ᱡᱟᱦᱟᱸ ᱦᱩᱭᱩᱜ ᱠᱟᱱᱟ᱾ ᱠᱚᱨᱟᱯᱥᱚᱱ, ᱮᱱᱴᱤ ᱠᱚᱨᱟᱯᱥᱚᱱ, ᱵᱷᱟᱭᱨᱟᱥ, ᱮᱱᱴᱤ ᱵᱷᱟᱭᱨᱟᱥ, ᱢᱟᱱᱮ ᱱᱚᱝᱠᱟᱱᱟᱜ ᱢᱤᱫᱴᱟᱝ ᱵᱮᱯᱟᱨ ᱛᱟᱦᱮᱱ ᱠᱟᱱᱟ᱾ ᱮᱱᱴᱤ ᱢᱟᱱᱮ ᱡᱟᱦᱟᱸ ᱛᱟᱦᱮᱱ ᱠᱟᱱᱟ ᱚᱱᱟ ᱨᱮᱱᱟᱜ ᱮᱠᱡᱮᱠᱴᱞᱤ ᱵᱤᱯᱨᱤᱛ ᱢᱤᱫᱴᱟᱝ ᱯᱷᱳᱨᱥ ᱡᱩᱫᱤ ᱛᱟᱦᱮᱱ ᱠᱟᱱᱟ, ᱵᱤᱯᱨᱤᱛ ᱥᱮ ᱚᱯᱳᱡᱤᱴ ᱢᱤᱫᱴᱟᱝ ᱡᱤᱱᱤᱥ ᱥᱮᱱᱥ ᱛᱟᱦᱮᱱ ᱠᱟᱱᱟ᱾ ᱱᱚᱰᱮ ᱫᱚ ᱣᱟᱨᱰ ᱨᱮᱱᱟᱜ ᱮᱱᱴᱳᱱᱤᱢ ᱫᱚ ᱵᱟᱝ ᱠᱟᱱᱟ, ᱚᱱᱟ ᱡᱟᱦᱟᱸ ᱡᱤᱱᱤᱥ ᱠᱟᱛᱷᱟ ᱞᱟᱹᱭᱚᱜ ᱠᱟᱱᱟ ᱚᱱᱟ ᱨᱮᱱᱟᱜ ᱜᱮ ᱮᱠᱡᱮᱠᱴᱞᱤ ᱟᱜᱮᱱᱥᱴ ᱡᱟᱦᱟᱸ ᱞᱟᱹᱭᱚᱜ ᱠᱟᱱᱟ ᱚᱱᱟ ᱨᱮᱱᱟᱜ ᱵᱤᱯᱨᱤᱛ ᱠᱟᱛᱮ ᱡᱟᱦᱟᱸ ᱯᱷᱤᱞᱤᱝ ᱛᱟᱦᱮᱱ ᱠᱟᱱᱟ᱾ ᱚᱯᱳᱡᱤᱴ ᱫᱚ ᱠᱟᱹᱴᱤᱡ ᱰᱤᱯᱷᱟᱨᱮᱱᱴ ᱡᱤᱱᱤᱥ ᱠᱟᱱᱟ, ᱚᱱᱟ ᱫᱚ ᱱᱚᱰᱮᱧ ᱞᱟᱹᱭᱟ᱾ ᱛᱚ ᱱᱚᱰᱮ ᱫᱚ ᱦᱩᱭᱱᱟ ᱵᱷᱟᱭᱨᱟᱥ, ᱮᱱᱴᱤ ᱵᱷᱟᱭᱨᱟᱥ, ᱚᱱᱟ ᱵᱮᱯᱟᱨ, ᱠᱚᱨᱟᱯᱥᱚᱱ, ᱮᱱᱴᱤ ᱠᱚᱨᱟᱯᱥᱚᱱ, ᱟᱜᱮᱱᱥᱴ ᱨᱮᱱᱟᱜ ᱵᱮᱯᱟᱨ ᱛᱟᱦᱮᱸ ᱠᱟᱱᱟ᱾ ᱟᱱᱰᱟᱨ ᱮᱱᱰ ᱳᱵᱷᱟᱨ, ᱱᱚᱣᱟ ᱫᱚ ᱰᱟᱭᱱᱟᱢᱤᱠ ᱠᱟᱱᱟ᱾ ᱳᱵᱷᱟᱨ ᱠᱟᱛᱷᱟ ᱛᱟᱦᱮᱱ ᱠᱟᱱᱟ ᱡᱟᱦᱟᱸ ᱡᱤᱱᱤᱥ ᱢᱮᱱᱟᱜᱼᱟ ᱚᱱᱟ ᱠᱷᱚᱱ ᱟᱨᱚ ᱵᱟᱹᱲᱛᱤ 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 ᱠᱟᱛᱮ ᱡᱩᱫᱤ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱳᱵᱷᱟᱨ᱾ ᱟᱱᱰᱟᱨ ᱦᱩᱭᱩᱜ ᱠᱟᱱᱟ ᱡᱟᱦᱟᱸ ᱡᱤᱱᱤᱥ ᱢᱮᱱᱟᱜᱼᱟ ᱚᱱᱟ ᱠᱷᱚᱱ ᱟᱹᱰᱤ ᱠᱚᱢ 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 ᱡᱩᱫᱤ ᱦᱩᱭ ᱠᱟᱱᱟ, ᱚᱱᱟ ᱫᱚ ᱦᱩᱭᱩᱜ ᱠᱟᱱᱟ ᱟᱱᱰᱟᱨ᱾ ᱛᱚ ᱳᱵᱷᱟᱨ ᱢᱟᱱᱮ ᱵᱚᱦᱚᱛ ᱪᱤᱱᱛᱟ ᱠᱟᱨᱛᱤ ᱦᱟᱭ, ᱛᱚ ᱫᱮᱴ is over think. Think ᱢᱟᱱᱮ ᱫᱚ ᱪᱤᱱᱛᱟ, ᱴᱷᱤᱠ ᱜᱮᱭᱟ᱾ ᱳᱵᱷᱟᱨ ᱛᱷᱤᱝᱠ ᱢᱟᱱᱮ ᱡᱟᱦᱟᱸ ᱦᱩᱭ ᱦᱚᱸ ᱵᱟᱝ ᱦᱩᱭᱩᱜ ᱞᱟᱹᱜᱤᱫ ᱫᱚ ᱚᱱᱠᱟᱱᱟᱜ ᱡᱤᱱᱤᱥ ᱦᱚᱸᱭ ᱪᱤᱱᱛᱟᱹ ᱠᱟᱜ ᱠᱟᱱᱟ, ᱛᱚ ᱫᱮᱴ is over think. And under ᱦᱩᱭᱩᱜ ᱠᱟᱱᱟ ᱡᱟᱦᱟᱸ ᱫᱚᱨᱠᱟᱨ ᱚᱱᱟ ᱫᱚ ᱩᱱᱟᱹᱜ ᱫᱷᱟᱹᱵᱤᱡ ᱫᱚ ᱵᱟᱝ ᱦᱩᱭ ᱠᱟᱱᱟ, under, like payment, under payment, growth, under growth. ᱡᱟᱦᱟᱸ ᱛᱤᱱᱟᱹᱜ ᱫᱚᱨᱠᱟᱨ 5 ᱵᱚᱪᱷᱚᱨ ᱨᱮᱱᱟᱜ ᱜᱤᱫᱽᱨᱟᱹ ᱢᱤᱫᱴᱟᱝ ᱜᱨᱳᱛᱷ, ᱚᱱᱟ ᱫᱚ ᱵᱟᱝ ᱦᱩᱭ ᱠᱟᱱᱟ, ᱟᱱᱰᱟᱨ ᱜᱨᱳᱛᱷ᱾ ᱳᱵᱷᱟᱨ ᱜᱨᱳᱛᱷ, ᱡᱟᱦᱟᱸ ᱛᱤᱱᱟᱹᱜ ᱫᱚᱨᱠᱟᱨ ᱚᱱᱟ ᱠᱷᱚᱱ ᱟᱹᱰᱤ ᱵᱮᱥᱤ ᱦᱩᱭ ᱠᱟᱱᱟ, ᱫᱮᱴ is over growth. ᱛᱚ ᱦᱤᱭᱟᱨ ᱟᱱᱰᱟᱨ ᱮᱱᱰ ᱳᱵᱷᱟᱨ ᱨᱮᱱᱟᱜ ᱠᱚᱱᱥᱮᱯᱴ ᱫᱚ ᱛᱟᱦᱮᱸᱭᱮᱱᱟ᱾ ᱱᱮᱠᱥᱴ ᱫᱚ ᱦᱩᱭᱩᱜ ᱠᱟᱱᱟ, ᱡᱮᱢᱚᱱ ᱱᱚᱰᱮ ᱚᱯᱳᱡᱤᱴ ᱨᱮᱱᱟᱜ ᱢᱤᱫᱴᱟᱝ ᱯᱷᱤᱞᱤᱝ ᱤᱧ ᱞᱟᱹᱭ ᱠᱮᱜᱼᱟ, ᱱᱚᱣᱟ ᱫᱚ ᱮᱠᱡᱮᱠᱴᱞᱤ ᱚᱯᱳᱡᱤᱴ ᱣᱟᱨᱰ ᱛᱮᱭᱟᱨ ᱞᱟᱹᱜᱤᱫ ᱱᱚᱣᱟ ᱡᱤᱱᱤᱥ ᱫᱚ ᱠᱷᱩᱵ ᱠᱟᱛᱮ ᱤᱭᱩᱡᱚᱜ ᱠᱟᱱᱟ, ᱢᱤᱫᱴᱟᱝ ᱟᱱ ᱟᱨ ᱢᱤᱫᱴᱟᱝ ᱰᱤᱥ᱾ ᱵᱟᱴ Out of all these prefixes, ᱱᱚᱣᱟ ᱵᱟᱱᱟᱨ ᱜᱮ ᱦᱩᱭᱩᱜ ᱠᱟᱱᱟ ᱢᱤᱫᱴᱟᱝ ᱨᱤᱯᱤᱴᱮᱰ ᱠᱚᱱᱯᱷᱤᱭᱩᱡᱽ ᱨᱮᱱᱟᱜ ᱡᱟᱭᱜᱟ᱾ ᱟᱹᱰᱤ ᱦᱚᱲ ᱜᱮ ᱡᱚᱠᱷᱚᱱ ᱜᱮ ᱯᱨᱤᱯᱷᱤᱠᱥ ᱠᱚ ᱢᱮᱛᱟ ᱠᱚᱣᱟ, ᱩᱱᱠᱩ ᱫᱚ ᱥᱤᱢᱯᱞᱤ ᱢᱤᱫᱴᱟᱝ ᱟᱱ ᱠᱚ ᱵᱮᱵᱚᱦᱟᱨᱚᱜ ᱠᱟᱱᱟ, ᱵᱮᱵᱚᱦᱟᱨ ᱮᱫᱟ ᱠᱚ᱾ ᱟᱱ, ᱟᱱ, ᱟᱱ ᱠᱟᱛᱮ ᱡᱟᱦᱟᱸ ᱜᱮ ᱛᱟᱦᱮᱱ ᱠᱟᱱᱟ, ᱠᱞᱤᱱ, ᱟᱱᱠᱞᱤᱱ, ᱡᱚᱛᱚ ᱠᱤᱪᱷᱩ ᱨᱮᱜᱮ ᱟᱱ ᱠᱚ ᱚᱞ ᱮᱫᱟ, ᱵᱟᱝᱠᱷᱟᱱ ᱰᱤᱥ ᱠᱚ ᱚᱞ ᱮᱫᱟ᱾ But there is a huge difference between un and dis. ᱟᱱ ᱫᱚ ᱦᱩᱭᱩᱜ ᱠᱟᱱᱟ ᱵᱮᱥᱤᱠᱞᱤ ᱡᱚᱠᱷᱚᱱ ᱡᱟᱦᱟᱸ ᱣᱟᱨᱰ ᱛᱟᱦᱮᱱ ᱠᱟᱱᱟ ᱢᱤᱫᱴᱟᱝ ᱥᱤᱢᱯᱚᱞ ᱚᱯᱳᱡᱤᱴ, ᱳᱠᱮ, ᱥᱤᱢᱯᱚᱞ ᱢᱮᱱᱫᱚ ᱵᱚᱦᱩᱛ ᱥᱴᱨᱚᱝ ᱫᱚ ᱵᱟᱝ, ᱠᱞᱤᱱ ᱢᱮᱱᱟᱜᱼᱟ, ᱟᱱᱠᱞᱤᱱ, ᱥᱟᱯᱷ ᱵᱟᱝ, ᱵᱟᱹᱱᱩᱜ ᱟᱱᱟᱜ ᱥᱟᱯᱷ, ᱴᱷᱤᱠ ᱜᱮᱭᱟ, ᱚᱱᱠᱟᱱᱟᱜ ᱡᱤᱱᱤᱥ ᱨᱮᱫᱚ ᱥᱤᱢᱯᱞᱤ ᱟᱱ ᱠᱚ ᱚᱞ ᱮᱫᱟ᱾ ᱟᱱᱮᱵᱚᱞ, ᱮᱵᱚᱞ ᱢᱟᱱᱮ ᱫᱟᱲᱮᱭᱟᱜᱼᱟᱭ, ᱟᱱᱮᱵᱚᱞ ᱢᱟᱱᱮ ᱵᱟᱭ ᱫᱟᱲᱮᱭᱟᱜᱼᱟ᱾ Okay, that is the simple opposite ᱨᱮᱫᱚ ᱟᱱ ᱠᱚ ᱚᱞ ᱮᱫᱟ᱾ ᱮᱱᱠᱷᱟᱱ ᱰᱤᱥ ᱫᱚ ᱚᱠᱟ ᱨᱮᱠᱚ ᱚᱞ ᱮᱫᱟ? ᱰᱤᱥ ᱫᱚ ᱦᱩᱭᱩᱜ ᱠᱟᱱᱟ ᱡᱟᱦᱟᱸ ᱚᱯᱳᱡᱤᱴ ᱥᱮᱱᱥ ᱵᱚᱱ ᱢᱮᱱ ᱮᱫᱟ, ᱚᱱᱟ ᱨᱮᱱᱟᱜ ᱚᱱᱟ ᱜᱩᱱ ᱜᱮ ᱵᱟᱹᱱᱩᱜ ᱟᱹᱱᱤᱡ, ᱮᱠᱡᱮᱠᱴᱞᱤ ᱵᱟᱹᱱᱩᱜ ᱜᱮ ᱵᱟᱹᱱᱩᱜ ᱟᱹᱱᱤᱡ᱾ ᱱᱚᱣᱟ ᱨᱮᱫᱚ ᱦᱩᱭ ᱦᱚᱸ ᱫᱟᱲᱮᱭᱟᱜᱼᱟ, ᱵᱟᱴ ᱵᱟᱭ ᱠᱚᱨᱟᱣ ᱮᱫᱟ, ᱚᱱᱠᱟᱱᱟᱜ ᱵᱮᱯᱟᱨ ᱛᱟᱦᱮᱸ ᱠᱟᱱᱟ᱾ ᱱᱚᱣᱟ ᱫᱚ ᱡᱤᱱᱤᱥ ᱜᱮ ᱵᱟᱹᱱᱩᱜᱼᱟ, ᱮᱠᱫᱚᱢ ᱴᱳᱴᱟᱞ ᱚᱯᱳᱡᱤᱴ, ᱯᱩᱨᱟᱹ ᱡᱤᱱᱤᱥ ᱜᱮ ᱯᱷᱩᱞᱞᱤ ᱜᱟᱭᱮᱵ, ᱚᱱᱠᱟᱱᱟᱜ ᱡᱟᱭᱜᱟ ᱨᱮᱫᱚ ᱦᱩᱭᱩᱜ ᱠᱟᱱᱟ ᱰᱤᱥ ᱠᱚ ᱚᱞᱟ᱾ It is also exactly opposite, ᱢᱤᱫᱴᱮᱱ ᱨᱮᱫᱚ ᱢᱮᱱᱟᱜᱼᱟ, ᱢᱤᱫᱴᱮᱱ ᱨᱮᱫᱚ ᱵᱟᱹᱱᱩᱜᱼᱟ᱾ ᱱᱚᱣᱟ ᱟᱨ ᱱᱚᱣᱟ ᱫᱚ ᱵᱟᱹᱱᱩᱜ ᱜᱮᱭᱟ, ᱠᱷᱟᱛᱚᱢ, ᱠᱩᱪ ᱵᱷᱤ ᱱᱟᱦᱤ ᱦᱮ᱾ ᱤᱱ ᱫᱮᱴ ᱠᱮᱥᱮᱥ ᱰᱤᱥ ᱨᱮᱱᱟᱜ ᱯᱷᱤᱞᱤᱝ ᱛᱟᱦᱮᱱ ᱠᱟᱱᱟ᱾ ᱛᱚ ᱣᱟᱨᱰ ᱫᱚ ᱵᱟᱱᱟᱨ ᱜᱮ ᱥᱮᱢ ᱥᱮᱢ ᱤᱧ ᱚᱞ ᱟᱠᱟᱫᱼᱟ, ᱡᱮ ᱮᱵᱚᱞ ᱮᱱᱰ ᱰᱤᱥᱮᱵᱚᱞ, ᱵᱟᱱᱟᱨ ᱜᱮ ᱨᱩᱴ ᱣᱟᱨᱰ, ᱡᱟᱛᱮ ᱵᱩᱡᱷᱟᱹᱣ ᱤᱡᱤᱜᱼᱟ᱾ ᱟᱱᱮᱵᱚᱞ ᱫᱚ ᱦᱩᱭᱩᱜ ᱠᱟᱱᱟ ᱩᱱᱤ ᱫᱚ ᱵᱟᱭ ᱫᱟᱲᱮᱭᱟᱜ ᱠᱟᱱᱟ, ᱮᱵᱚᱞ ᱢᱟᱱᱮ ᱫᱟᱲᱮ, ᱮᱱᱰ ᱟᱱᱮᱵᱚᱞ ᱫᱚ ᱦᱩᱭᱩᱜ ᱠᱟᱱᱟ ᱵᱟᱭ ᱫᱟᱲᱮᱭᱟᱜ ᱠᱟᱱᱟ᱾ ᱰᱤᱥᱮᱵᱚᱞ ᱢᱟᱱᱮ ᱦᱮ ᱦᱤ ᱱᱟᱦᱤ ᱩᱥᱢᱮ ᱣᱳ ᱜᱩᱱ, ᱠᱚᱨᱟᱣ ᱨᱮᱱᱟᱜ ᱵᱟᱝ ᱠᱚᱨᱟᱣ ᱨᱮᱱᱟᱜ ᱫᱚ ᱠᱟᱛᱷᱟ ᱜᱮ ᱯᱚᱨᱮᱛᱮ ᱦᱤᱡᱩᱜ ᱠᱟᱱᱟ᱾ ᱚᱱᱟ ᱡᱤᱱᱤᱥ ᱫᱚ ᱵᱟᱹᱱᱩᱜ ᱜᱮᱛᱟᱭᱟ ᱩᱱᱤ ᱢᱚᱫᱽᱫᱷᱮ ᱨᱮ ᱠᱚᱨᱟᱣ ᱨᱮᱱᱟᱜ, ᱚᱱᱟ ᱠᱷᱮᱛᱨᱮ ᱨᱮᱫᱚ ᱰᱤᱥ ᱠᱚ ᱚᱞᱟ᱾ ᱤᱱ ᱮᱵᱥᱮᱱᱥ, ᱠᱚᱢᱯᱞᱤᱴ ᱮᱵᱥᱮᱱᱥ ᱨᱮᱱᱟᱜ ᱯᱷᱤᱞᱤᱝ ᱡᱩᱫᱤ ᱮᱢᱟᱭ, ᱤᱱ ᱫᱮᱴ ᱠᱮᱥ ᱰᱤᱥ ᱠᱚ ᱚᱞ ᱫᱟ᱾ ᱳᱠᱮ, I think ᱠᱤᱪᱷᱩ ᱡᱤᱱᱤᱥ ᱵᱩᱡᱷᱟᱹᱣ ᱮᱱᱟ᱾ ᱢᱤᱥ ᱮᱠᱫᱚᱢ ᱨᱚᱝ, ᱰᱤᱥ ᱮᱠᱫᱚᱢ ᱜᱟᱭᱮᱵ, ᱮᱱᱴᱤ ᱮᱠᱫᱚᱢ ᱥᱟᱢᱱᱮ ᱥᱮ ᱮᱠᱡᱮᱠᱴᱞᱤ ᱚᱯᱳᱡᱤᱴ ᱞᱮᱠᱟᱱᱟ, ᱮᱱᱰ ᱱᱚᱣᱟ ᱫᱚ ᱢᱤᱫᱴᱟᱝ ᱦᱟᱞᱠᱟ ᱵᱷᱟᱵᱛᱮ ᱚᱯᱳᱡᱤᱴ ᱡᱤᱱᱤᱥ᱾ ᱦᱩᱭᱩᱜᱼᱟ, ᱵᱟᱭ ᱦᱩᱭᱩᱜᱼᱟ, ᱜᱟᱱᱚᱜᱼᱟ, ᱵᱟᱝ ᱜᱟᱱᱚᱜᱼᱟ, ᱚᱱᱟ ᱯᱷᱤᱞᱤᱝ ᱨᱮᱫᱚ ᱟᱱ᱾ ᱮᱱᱰ ᱵᱟᱠᱤ ᱡᱟᱦᱟᱸ ᱯᱮᱭᱟ ᱱᱚᱰᱮ ᱚᱞ ᱢᱮᱱᱟᱜᱼᱟ, IM ᱨᱮᱱᱟᱜ ᱯᱨᱤᱯᱷᱤᱠᱥ, IR ᱨᱮᱱᱟᱜ ᱯᱨᱤᱯᱷᱤᱠᱥ ᱮᱱᱰ IL ᱨᱮᱱᱟᱜ ᱯᱨᱤᱯᱷᱤᱠᱥ, ᱱᱚᱣᱟ ᱦᱚᱸ ᱚᱯᱳᱡᱤᱴ ᱵᱮᱱᱟᱣ ᱞᱟᱹᱜᱤᱫ ᱜᱮ ᱵᱮᱵᱚᱦᱟᱨᱚᱜ ᱠᱟᱱᱟ᱾ ᱵᱟᱴ ᱤᱡᱤᱞᱤ ᱪᱤᱠᱟᱹᱛᱮᱵᱚᱱ ᱵᱩᱡᱷᱟᱹᱣᱟ? ᱡᱟᱦᱟᱸ ᱨᱩᱴ ᱣᱟᱨᱰ ᱨᱮᱫᱚ M ᱛᱮ ᱮᱦᱚᱵᱚᱜ ᱠᱟᱱᱟ, ᱢᱳᱨᱟᱞ, ᱚᱯᱳᱡᱤᱴ ᱤᱢᱢᱳᱨᱟᱞ, ᱨᱤᱯᱤᱴᱮᱰ M, M ᱛᱟᱦᱮᱸ ᱞᱮᱱᱠᱷᱟᱱ ᱤᱢ ᱵᱚᱱ ᱚᱞ ᱫᱟ᱾ ᱟᱨ R ᱛᱮ ᱡᱩᱫᱤ ᱣᱟᱨᱰ ᱛᱟᱦᱮᱱ ᱠᱟᱱᱟ, ᱞᱟᱭᱤᱠ ᱨᱮᱜᱩᱞᱟᱨ, ᱛᱟᱦᱞᱮ ᱨᱮᱜᱩᱞᱟᱨ ᱞᱟᱹᱜᱤᱫ ᱫᱚ IR ᱛᱮᱱᱟᱜ ᱡᱟᱦᱟᱸ ᱯᱨᱤᱯᱷᱤᱠᱥ ᱛᱟᱦᱮᱱ ᱠᱟᱱᱟ, ᱚᱱᱟ ᱤᱨᱨᱮᱜᱩᱞᱟᱨ᱾ ᱞᱤᱜᱟᱞ, ᱤᱞᱤᱜᱟᱞ᱾ ᱛᱚ ᱱᱚᱰᱮ ᱫᱚ ᱠᱚᱱᱯᱷᱤᱭᱩᱡᱚᱱ ᱮᱠᱫᱚᱢ ᱠᱟᱛᱷᱟ ᱵᱟᱝ ᱠᱟᱱᱟ᱾ M ᱛᱟᱦᱮᱸ ᱞᱮᱱᱠᱷᱟᱱ ᱤᱢ, R ᱛᱟᱦᱮᱸ ᱞᱮᱱᱠᱷᱟᱱ ᱤᱨ, ᱮᱱᱰ L ᱛᱟᱦᱮᱸ ᱞᱮᱱᱠᱷᱟᱱ ᱤᱞ᱾ ᱵᱟᱥ, these are some of the rules, ᱡᱟᱦᱟᱸ ᱛᱮᱫᱚ ᱟᱵᱚ ᱫᱚ ᱟᱹᱰᱤ ᱤᱡᱤᱞᱤ ᱯᱨᱤᱯᱷᱤᱠᱥ ᱵᱚᱱ ᱩᱭᱦᱟᱹᱨ ᱫᱟᱲᱮᱭᱟᱜᱼᱟ ᱮᱱᱰ ᱱᱤᱭᱩ ᱱᱤᱭᱩ ᱵᱷᱳᱠᱮᱵᱩᱞᱟᱨᱤ ᱵᱚᱱ ᱵᱟᱲᱦᱟᱣ ᱤᱫᱤ ᱫᱟᱲᱮᱭᱟᱜᱼᱟ᱾